ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱟᱹᱰᱤ ᱱᱟᱣᱟ ᱡᱤᱱᱤᱥ ᱤᱧ ᱧᱮᱞ ᱦᱚᱪᱚ ᱯᱮ ᱛᱟᱵᱚᱱᱟ᱾ ᱜᱚᱢᱠᱮ ᱛᱟᱵᱚᱱ ᱟᱹᱜᱩ ᱟᱠᱟᱫᱼᱟ ᱪᱮᱫ ᱛᱟᱨ ᱱᱟᱣᱟ ᱡᱤᱱᱤᱥ, ᱤᱧ ᱦᱚᱸ ᱵᱟᱭ ᱫᱮᱠᱷᱟᱣ ᱟᱠᱟᱫᱤᱧᱟ᱾ ᱩᱠᱩ ᱵᱟᱲᱟᱭᱮᱫᱼᱟᱭ ᱥᱮᱛᱟᱜ ᱠᱷᱚᱱ, ᱟᱨ ᱵᱟᱡᱟᱨ ᱥᱮᱱᱮ ᱪᱟᱞᱟᱣ ᱞᱮᱱᱟ, ᱚᱱᱛᱮ ᱠᱷᱚᱱᱮ ᱟᱹᱜᱩ ᱟᱠᱟᱫᱼᱟ᱾ ᱟᱨ ᱫᱮᱠᱷᱟᱣ ᱤᱧ ᱞᱟᱹᱭᱟᱭ ᱠᱟᱱ ᱛᱮᱢᱟ ᱵᱟᱭ ᱫᱮᱠᱷᱟᱣᱤᱧ ᱠᱟᱱᱟ᱾ ᱟᱨ ᱧᱮᱞ ᱟᱠᱟᱫᱤᱧ ᱚᱱᱛᱮ ᱨᱮ ᱦᱟᱸᱜ ᱫᱩᱲᱩᱵ ᱟᱠᱟᱱᱟ, ᱪᱮᱫ ᱛᱟᱨᱮ ᱪᱤᱠᱟᱹᱭᱮᱫᱼᱟ ᱦᱟᱸᱜ, ᱟᱨ ᱚᱱᱟ ᱡᱤᱱᱤᱥ ᱪᱮᱫ ᱠᱟᱱᱟ ᱦᱟᱸᱜ ᱵᱟᱲᱟᱭ ᱫᱟᱲᱮᱭᱟᱜᱼᱟ ᱵᱚ᱾ ᱵᱷᱤᱰᱤᱭᱳ ᱵᱮᱱᱟᱣ ᱵᱮᱱᱟᱣ ᱛᱮ ᱤᱧ ᱪᱟᱞᱟᱜ ᱠᱟᱱᱟ, ᱟᱡ ᱴᱷᱮᱱ ᱵᱚ ᱥᱮᱴᱮᱨ ᱞᱮᱱ ᱜᱮ᱾ ᱪᱮᱫ ᱡᱤᱱᱤᱥ ᱠᱟᱱᱟ ᱱᱤᱦᱟᱹᱛᱤ ᱵᱚᱱ ᱧᱮᱞ ᱦᱚᱪᱚ ᱯᱮ ᱛᱟᱵᱚᱱᱟ᱾ ᱵᱷᱤᱰᱤᱭᱳ ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱡᱷᱚᱛᱚ ᱞᱮᱠᱟᱱᱟᱜ ᱠᱟᱛᱷᱟ ᱯᱮ ᱵᱟᱲᱟᱭ ᱫᱟᱲᱮᱭᱟᱜᱼᱟ᱾ ᱫᱮᱞᱟ ᱛᱚᱵᱮ᱾ ᱟᱨ ᱱᱩᱠᱤᱱ ᱯᱮ ᱧᱮᱞ ᱫᱟᱲᱮ ᱠᱤᱱ ᱠᱟᱱᱟ, ᱱᱚᱰᱮ ᱠᱤᱱ ᱪᱷᱩᱴᱟᱹᱣ ᱟᱠᱟᱱᱟ ᱵᱟᱨᱭᱟ᱾ ᱦᱮᱸ? ᱪᱮᱫ ᱵᱮᱱ ᱩᱛᱩᱭᱟ? ᱚᱠᱟ ᱨᱮᱵᱤᱱ ᱜᱤᱛᱤᱡ ᱠᱟᱱᱟ? ᱢᱟᱥᱮ, ᱢᱟᱥᱮ, ᱪᱮᱫ ᱞᱟᱹᱜᱤᱫ? ᱯᱩᱭᱥᱟᱹ ᱞᱮᱠᱟ ᱧᱮᱞᱚᱜ ᱠᱟᱱᱟ᱾ ᱢᱟᱥᱮ, ᱵᱮᱨᱮᱫ, ᱵᱮᱨᱮᱫ, ᱵᱮᱨᱮᱫ ᱵᱤᱱ᱾ ᱮᱭ, ᱵᱮᱨᱮᱫ, ᱵᱮᱨᱮᱫ᱾ ᱟᱞᱚᱵᱤᱱ ᱫᱮᱠᱷᱟᱣ᱾ ᱵᱮᱨᱮᱫ ᱢᱮ᱾ ᱦᱟᱹᱱᱤ ᱫᱚ ᱯᱟᱹᱪᱷᱞᱟᱹ ᱥᱮᱫ ᱨᱮ ᱦᱟᱹᱱᱤ ᱠᱤᱱ ᱠᱚᱭᱚᱜ ᱦᱚᱪᱚ ᱠᱟᱫᱮᱭᱟ᱾ ᱟᱹᱠᱤᱱ ᱫᱚ ᱱᱟᱛᱮ, ᱤᱱᱟ, ᱤᱱᱟ, ᱤᱱᱟ ᱯᱩᱭᱥᱟᱹ᱾ ᱦᱮᱸ? ᱤᱱᱟ ᱯᱩᱭᱥᱟᱹ᱾ ᱦᱮᱸ? ᱥᱚᱛᱚᱣᱟᱜ ᱥᱮ ᱠᱷᱟᱹᱞᱤᱭᱟᱜ? ᱦᱟᱯᱮ, ᱟᱞᱚᱢ ᱚᱱᱠᱟ ᱵᱟᱲᱟᱭᱟ᱾ ᱦᱮᱸ? ᱟᱞᱚᱢ ᱚᱱᱠᱟᱭᱟ᱾ ᱤᱱᱟ ᱩᱱᱟᱹᱜ ᱜᱟᱱ ᱯᱩᱭᱥᱟᱹ? ᱰᱷᱮᱨ, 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 ᱰᱷᱮᱨ ᱤᱱᱟ᱾ ᱯᱩᱭᱥᱟᱹ᱾ ᱤᱱᱟ ᱚᱠᱟ ᱨᱮᱵᱤᱱ ᱧᱟᱢ ᱠᱮᱫ? ᱚᱠᱚᱭ ᱮᱢᱟᱜ ᱵᱤᱱᱟ? ᱚᱠᱚᱭ ᱮᱢᱟᱜ ᱵᱤᱱᱟ ᱥᱮ ᱠᱩᱢᱵᱽᱲᱩ ᱟᱛᱮ ᱜᱮᱵᱤᱱ ᱟᱹᱜᱩ ᱠᱟᱜ? ᱵᱟᱢ ᱵᱟᱲᱟᱭᱟ ᱥᱮ? ᱟᱫᱚ ᱵᱟᱝᱟ ᱛᱚ᱾ ᱵᱟᱢ ᱵᱟᱲᱟᱭᱟ ᱚᱠᱟ ᱠᱷᱚᱡ ᱦᱮᱡ ᱮᱱᱟ ᱱᱩᱱᱟᱹᱜ ᱯᱩᱭᱥᱟᱹ? ᱚᱦᱚᱸᱜ᱾ ᱵᱟᱝ ᱛᱟᱦᱮᱸ ᱠᱟᱱᱟ᱾ ᱴᱳᱴᱟᱞ ᱵᱟᱝ ᱛᱟᱦᱮᱸ ᱠᱟᱱᱟ, ᱦᱚᱞᱟ ᱜᱮᱢ ᱞᱟᱹᱭᱮᱫ ᱛᱟᱦᱮᱸᱫ ᱯᱟᱨᱟ ᱵᱟᱹᱪᱩᱜᱼᱟ ᱯᱩᱭᱥᱟᱹ, ᱟᱨ ᱚᱠᱟ ᱠᱷᱚᱱ ᱪᱮᱫ ᱪᱤᱠᱟᱹᱜᱼᱟ? ᱢᱟᱱᱮ ᱠᱟᱛᱷᱟ ᱦᱩᱭᱩᱜ ᱠᱟᱱᱟ, ᱱᱚᱣᱟ ᱯᱩᱭᱥᱟᱹ ᱫᱚ ᱥᱚᱨᱠᱟᱨᱟᱜ ᱯᱩᱭᱥᱟᱹ ᱠᱟᱱᱟ᱾ ᱥᱚᱨᱠᱟᱨ ᱮᱢᱟᱜ ᱢᱮᱭᱟ? ᱥᱚᱨᱠᱟᱨ᱾ ᱱᱚᱣᱟ ᱛᱤᱱᱟᱹᱜᱼᱟ ᱯᱩᱭᱥᱟᱹ ᱢᱟᱲᱟᱝ ᱞᱟᱹᱭ ᱢᱮ᱾ ᱱᱚᱣᱟ? ᱮ ᱵᱟᱵᱟ, ᱧᱮᱞ ᱫᱟ, ᱛᱤᱱᱟᱹᱜ ᱜᱟᱱᱮᱢ ᱵᱷᱟᱹᱵᱤᱭᱮᱫᱼᱟ? ᱛᱤᱱᱟᱹᱜ ᱜᱟᱱ? 5000 ᱜᱟᱱ ᱥᱮ 10,000 ᱜᱟᱱ? ᱛᱤᱱᱟᱹᱜ? ᱤᱧ ᱢᱟ ᱟᱹᱰᱤ ᱰᱷᱮᱨᱤᱧ ᱵᱩᱡᱷᱟᱹᱣᱮᱫ ᱫᱚ᱾ 15,000 ᱜᱟᱱ᱾ 15,000 ᱜᱟᱱ᱾ 15,000 ᱜᱟᱱ᱾ 15,000 ᱜᱟᱱ᱾ ᱤᱱᱟᱹ ᱩᱱᱟᱹᱜ ᱜᱟᱱ? ᱦᱮᱸ, 15,000 ᱜᱟᱱ᱾ 15,000 ᱜᱟᱱᱮᱢ ᱵᱩᱡᱷᱟᱹᱣᱮᱫᱼᱟ ᱵᱟ? ᱦᱳᱭ, ᱟᱫᱚ ᱛᱤᱱᱟᱹᱜ? 60,500᱾ ᱦᱟᱯᱮ, ᱯᱷᱳᱱ ᱤᱧ ᱧᱩᱨ ᱠᱮᱜᱼᱟ ᱦᱟᱸᱜ᱾ ᱛᱤᱱᱟᱹᱜ, ᱛᱤᱱᱟᱹᱜ? ᱦᱮᱸ? ᱛᱤᱱᱟᱹᱜ? 60,500᱾ ᱱᱚᱣᱟ ᱯᱩᱭᱥᱟᱹ? ᱩᱱᱟᱹᱜ ᱰᱷᱮᱨᱟ? ᱚᱦᱚ, ᱱᱟᱦᱟᱜ ᱵᱷᱤᱛᱤᱨ ᱠᱚ ᱱᱟᱦᱟᱜ ᱟᱹᱰᱤ ᱜᱟᱱ ᱱᱚᱰᱮ ᱢᱮᱥᱟ ᱟᱠᱟᱱᱟ, ᱵᱟᱹᱧ ᱚᱴᱟᱜ ᱪᱟᱵᱟ ᱠᱟᱜᱼᱟ᱾ ᱚ, ᱚᱱᱟ ᱠᱷᱟᱹᱛᱤᱨ ᱠᱚᱢ᱾ 60,500, ᱱᱚᱣᱟ ᱫᱚ ᱥᱚᱨᱠᱟᱨᱟᱜ ᱯᱩᱭᱥᱟᱹ ᱠᱟᱱᱟ, ᱵᱩᱡᱷᱟᱹᱣ᱾ ᱱᱚᱣᱟ ᱫᱚ ᱦᱟᱯᱮ ᱤᱱᱟᱹᱜ ᱜᱮ ᱟᱫᱚ ᱢᱟᱥᱮ ᱞᱟᱹᱭ ᱢᱮ, ᱠᱟᱹᱴᱤᱡ ᱰᱤᱴᱮᱞᱥ ᱵᱟᱲᱟᱭ ᱥᱟᱱᱟᱧ ᱠᱟᱱᱟ, ᱢᱟᱥᱮ ᱞᱟᱹᱭ ᱢᱮ᱾ ᱥᱟᱢᱴᱟᱣ ᱞᱟᱹᱜᱤᱫ᱾ ᱚᱠᱟ ᱠᱷᱚᱱ ᱦᱮᱡ ᱮᱱᱟ, ᱚᱠᱚᱭᱮ ᱮᱢᱟᱜ ᱢᱮᱭᱟ, ᱪᱮᱫ ᱯᱩᱭᱥᱟᱹ? ᱞᱟᱹᱭᱟᱢ ᱠᱟᱱᱟ, ᱵᱩᱡᱷᱟᱹᱣ᱾ ᱟᱨ ᱫᱤᱥᱚᱢ ᱦᱚᱲ ᱦᱚᱸ ᱧᱮᱞ ᱛᱟᱵᱚᱱ ᱯᱮ᱾ ᱟᱨ ᱪᱮᱫᱟᱜ ᱥᱮ ᱴᱟᱠᱟ ᱨᱮᱱᱟᱜ ᱠᱷᱮᱞ ᱠᱟᱱᱟ ᱱᱚᱣᱟ ᱫᱚ᱾ ᱴᱟᱠᱟ ᱠᱷᱟᱹᱛᱤᱨ ᱡᱚᱛᱚᱱᱟᱜ ᱵᱚᱱ ᱪᱤᱠᱟᱹᱭᱮᱫᱼᱟ᱾ ᱟᱨ ᱱᱚᱣᱟ ᱴᱟᱠᱟ ᱟᱹᱰᱤ ᱜᱟᱱ ᱦᱚᱲ ᱫᱚ ᱵᱟᱹᱲᱤᱡ ᱰᱟᱦᱟᱨ ᱛᱮᱦᱚᱸ ᱵᱚᱱ ᱵᱮᱵᱷᱟᱨ ᱜᱮᱭᱟ, ᱟᱹᱰᱤ ᱜᱟᱱ ᱦᱚᱲ ᱫᱚ ᱵᱮᱥ ᱰᱟᱦᱟᱨ ᱨᱮᱵᱚᱱ ᱵᱮᱵᱷᱟᱨ ᱫᱟᱲᱮᱭᱟᱜᱼᱟ᱾ 60,500 ᱴᱟᱠᱟ ᱦᱩᱭᱱᱟ᱾ ᱥᱚᱨᱠᱟᱨᱮ ᱮᱢ ᱠᱟᱣᱫᱤᱧᱟ᱾ ᱢᱟᱱᱮ 500 ᱰᱷᱮᱨ ᱜᱮᱭᱟ᱾ ᱦᱳᱭ, ᱢᱟᱱᱮ 60,500᱾ ᱥᱚᱨᱠᱟᱨᱮ ᱮᱢ ᱠᱟᱣᱫᱤᱧᱟᱭ ᱵᱤᱥᱣᱟᱥ ᱠᱟᱛᱮ᱾ ᱵᱤᱥᱣᱟᱥ? ᱪᱮᱫ ᱮ ᱵᱤᱥᱣᱟᱥ ᱟᱫ ᱢᱮᱭᱟ? ᱪᱮᱫ ᱵᱮᱥᱮᱢ ᱠᱟᱹᱢᱤ ᱠᱮᱜᱼᱟ? ᱪᱮᱫ ᱵᱮᱥᱤᱧ ᱠᱟᱹᱢᱤ ᱠᱮᱜᱼᱟ ᱫᱚ ᱱᱚᱣᱟ ᱠᱷᱟᱹᱛᱤᱨ, ᱩᱱᱤ ᱞᱟᱹᱭᱮᱜᱼᱟᱭ ᱢᱤᱫᱴᱟᱝ ᱥᱟᱱᱛᱟᱲ ᱜᱤᱫᱽᱨᱟᱹ ᱡᱟᱦᱩ ᱢᱚᱱᱮ ᱠᱟᱜᱼᱟᱭ ᱚᱞᱚᱜ ᱵᱟᱠᱷᱨᱟ᱾ ᱚᱞᱚᱜ ᱠᱷᱟᱹᱛᱤᱨ ᱠᱚ ᱮᱢ ᱟᱠᱟᱫ ᱢᱮᱭᱟ? ᱦᱳᱭ᱾ ᱚᱞᱚᱜ ᱵᱟᱠᱷᱨᱟᱭ ᱢᱚᱱᱮ ᱠᱟᱜᱼᱟᱭ, ᱚᱱᱟ ᱠᱷᱟᱹᱛᱤᱨ ᱦᱟᱯᱮᱧ ᱮᱢᱟᱭ ᱜᱮ᱾ ᱱᱚᱣᱟ ᱫᱚ ᱦᱩᱭᱩᱜ ᱠᱟᱱᱟ ᱟᱫᱚ ᱤᱧ ᱥᱴᱟᱭᱯᱷᱮᱱᱰ ᱯᱩᱭᱥᱟᱹ ᱠᱟᱱᱟ᱾ ᱚᱦᱚ, ᱥᱴᱟᱭᱯᱷᱮᱱᱰ ᱯᱩᱭᱥᱟᱹ᱾ ᱦᱳᱭ᱾ ᱢᱟᱱᱮ ᱮᱢ ᱦᱩᱭᱟᱫᱤᱧ ᱜᱮᱭᱟᱭ, 1,21,000 ᱴᱟᱠᱟᱭ ᱮᱢ ᱦᱩᱭᱟᱫᱤᱧᱟ᱾ ᱩᱱᱟᱹᱜ ᱰᱷᱮᱨ? ᱱᱚᱣᱟ ᱢᱮᱥᱟ 1,21,000᱾ ᱠᱟᱛᱷᱟ ᱦᱩᱭᱩᱜ ᱠᱟᱱᱟ, ᱡᱟᱦᱟᱸ ᱠᱳᱨᱥ ᱤᱧ ᱠᱚᱨᱟᱣᱮᱫ ᱛᱟᱦᱮᱸᱜᱼᱟ, 2 ᱥᱮᱨᱢᱟ ᱞᱟᱦᱟ ᱨᱤᱧ ᱮᱰᱢᱤᱥᱚᱱ ᱞᱮᱱᱟ, ᱢᱮᱠᱟᱱᱤᱠᱟᱞ᱾ ᱟᱪᱪᱷᱟ, ᱪᱮᱫ ᱨᱮ? ᱥᱤᱢᱟᱱᱛᱚ ᱤᱧᱡᱤᱱᱤᱭᱟᱨᱤᱝ ᱠᱚᱞᱮᱡᱽ᱾ ᱚᱱᱟ ᱫᱚ ᱮᱢᱴᱮᱠ ᱠᱳᱨᱥ ᱠᱟᱱᱟ, ᱵᱩᱡᱷᱟᱹᱣ? ᱟᱪᱪᱷᱟ, ᱚᱱᱟ ᱨᱮᱱᱟᱜ ᱥᱠᱚᱞᱟᱨᱥᱤᱯ ᱫᱚ ᱦᱩᱭᱩᱜ ᱠᱟᱱᱟ ᱮᱥᱴᱤ ᱜᱤᱫᱽᱨᱟᱹ ᱵᱟᱠᱷᱨᱟ 60,500᱾ ᱟᱪᱪᱷᱟ, ᱢᱟᱱᱮ ᱡᱟᱦᱟᱸᱭ ᱠᱚ ᱡᱤᱵᱟ ᱟᱥᱵᱟᱭᱮᱜᱼᱟ, ᱦᱳᱭ, ᱦᱳᱭ᱾ ᱦᱳᱥᱴᱮᱞ ᱨᱮ ᱚᱠᱚᱭ ᱠᱚ ᱛᱟᱦᱮᱱᱟ, ᱩᱱᱠᱩᱣᱟᱜ ᱫᱚ ᱟᱨᱦᱚᱸ ᱰᱷᱮᱨ ᱜᱮᱭᱟ᱾ ᱟᱪᱪᱷᱟ, ᱯᱩᱭᱞᱩ ᱥᱮᱨᱢᱟ 60,500 ᱮᱢᱟᱫᱤᱧᱟᱭ᱾ ᱚᱱᱟ ᱯᱩᱭᱥᱟᱹ ᱠᱚᱥᱴᱚ ᱢᱚᱥᱴᱚ ᱛᱮ ᱚᱱᱟ ᱠᱚᱞᱮᱡᱽ ᱨᱤᱧ ᱮᱢ ᱠᱮᱜᱼᱟ᱾ ᱱᱤᱭᱟᱹ ᱫᱷᱟᱣ ᱦᱮᱡ ᱮᱱᱟ ᱴᱟᱴᱠᱟ ᱜᱮ, ᱵᱩᱡᱷᱟᱹᱣ᱾ ᱴᱟᱴᱠᱟ ᱜᱮ? ᱴᱟᱴᱠᱟ ᱜᱮ ᱦᱮᱡ ᱮᱱᱟ, ᱚᱱᱟ ᱠᱟᱛᱷᱟ ᱫᱚ ᱵᱟᱹᱧ ᱞᱟᱹᱭ ᱵᱟᱲᱟ ᱠᱟᱜᱼᱟ᱾ ᱦᱚᱸ, ᱚᱱᱟ ᱠᱷᱟᱹᱛᱤᱨ ᱜᱮ ᱵᱟᱹᱧ ᱵᱟᱲᱟᱭᱟ᱾ ᱵᱟᱹᱧ ᱞᱟᱹᱭ ᱠᱟᱜ ᱢᱮᱭᱟ᱾ ᱡᱚᱠᱷᱚᱱ ᱴᱟᱴᱠᱟ ᱦᱮᱡ ᱮᱱᱟ, ᱥᱤᱫᱷᱟᱹᱧ ᱪᱟᱞᱟᱣᱮᱱ ᱛᱮ ᱮᱴᱤᱮᱢ, ᱮᱴᱤᱮᱢ ᱠᱷᱚᱱᱤᱧ ᱚᱰᱚᱠ ᱟᱹᱜᱩ ᱠᱮᱜᱼᱟ, ᱵᱩᱡᱷᱟᱹᱣ᱾ ᱟᱪᱪᱷᱟ᱾ ᱮᱴᱤᱮᱢ ᱟᱫᱚ ᱠᱷᱚᱱ ᱱᱚᱣᱟ ᱯᱩᱭᱥᱟᱹ ᱫᱚ ᱪᱮᱫ ᱵᱚ ᱦᱟᱛᱟᱣᱟ? ᱦᱟᱛᱟᱣ? ᱦᱳᱭ᱾ ᱚ, ᱟᱞᱮ ᱥᱚᱯᱤᱝ ᱵᱚᱱ ᱥᱮᱱᱚᱜᱼᱟ᱾ ᱦᱳᱭ᱾ ᱵᱟᱝ, ᱢᱟᱢᱟ, ᱪᱮᱫ ᱫᱚᱛᱚᱢ ᱦᱟᱛᱟᱣᱟ? ᱪᱮᱫ? ᱦᱤᱨᱳᱭᱤᱱ ᱞᱮᱠᱟᱱᱟᱜ ᱫᱚᱛᱚ ᱥᱮ? ᱚᱦᱚ, ᱵᱟᱹᱵᱩ ᱵᱟᱠᱷᱨᱟ ᱚᱱᱟ ᱡᱟᱠᱮᱴ ᱠᱚ᱾ ᱱᱩᱠᱩ ᱫᱚ ᱫᱚᱛᱚ ᱦᱟᱛᱟᱣ ᱵᱟᱠᱷᱨᱟ ᱠᱚ ᱪᱷᱩᱴᱟᱹᱣ ᱟᱠᱟᱱᱟ᱾ ᱟᱫᱚ ᱪᱚᱞᱚ ᱵᱚ᱾ ᱚᱱᱮ ᱚᱱᱟ ᱜᱮᱛᱚᱧ ᱞᱟᱹᱭ ᱞᱟᱹᱜᱤᱫᱼᱟ, ᱢᱟᱱᱮ ᱴᱟᱠᱟ ᱧᱮᱞ ᱞᱮᱠᱷᱟᱱ ᱦᱚᱲᱟᱜ ᱵᱚᱦᱚᱜ ᱠᱷᱟᱨᱟᱯᱚᱜᱼᱟ, ᱵᱩᱡᱷᱟᱹᱣ᱾ ᱟᱹᱰᱤ ᱜᱟᱱ ᱠᱚᱲᱟ ᱠᱚᱫᱚ ᱪᱮᱫ ᱠᱚ ᱪᱤᱠᱟᱹᱭᱟ, ᱯᱩᱭᱥᱟᱹ ᱠᱚ, ᱥᱠᱚᱞᱟᱨᱥᱤᱯ ᱯᱩᱭᱥᱟᱹ ᱠᱚ ᱧᱟᱢ ᱠᱷᱟᱱ ᱩᱱᱠᱩ ᱫᱚ ᱟᱫᱚ ᱠᱷᱚᱨᱪᱚᱭᱟᱠᱚ, ᱦᱟᱸᱰᱮ ᱱᱟᱰᱮ ᱠᱚ ᱠᱷᱚᱨᱪᱚᱭᱟ, ᱟᱫᱚ ᱠᱚᱞᱮᱡᱽ ᱨᱮᱫᱚ ᱵᱟᱠᱚ ᱮᱢᱟ᱾ ᱟᱯᱱᱟᱨ ᱤᱧ ᱫᱚ ᱚᱱᱠᱟ ᱵᱮᱤᱢᱟᱱ ᱵᱟᱹᱧ ᱠᱟᱹᱢᱤ ᱱᱚᱣᱟ ᱫᱚ ᱮᱢ ᱦᱩᱭᱩᱜᱼᱟ ᱵᱟᱝ? ᱥᱚᱨᱠᱟᱨᱟᱜ ᱯᱩᱭᱥᱟᱹ ᱠᱟᱱᱟ, ᱥᱚᱨᱠᱟᱨ ᱚᱞᱚᱜ ᱵᱟᱠᱷᱨᱟᱭ ᱮᱢᱟᱫᱤᱧᱟᱭ᱾ ᱱᱤᱭᱟᱹ ᱫᱷᱟᱣ ᱯᱷᱟᱭᱱᱟᱞ ᱤᱭᱟᱨ ᱢᱩᱪᱟᱹᱫ ᱟᱨ ᱢᱤᱫᱴᱟᱝ ᱥᱮᱢᱤᱥᱴᱟᱨ ᱦᱮᱱᱟᱜᱼᱟ, ᱯᱷᱳᱨᱛᱷ ᱥᱮᱢᱤᱥᱴᱟᱨ᱾ ᱮᱱᱮ ᱤᱱᱟᱹ ᱮᱠᱡᱟᱢ, ᱚᱱᱟ ᱫᱚ ᱛᱷᱤᱭᱳᱨᱤ ᱮᱠᱡᱟᱢ ᱠᱚᱫᱚ ᱵᱟᱝ ᱠᱟᱱᱟ, ᱯᱨᱮᱠᱴᱤᱠᱟᱞ ᱮᱠᱡᱟᱢ᱾ ᱚᱱᱟ ᱠᱚᱫᱚ ᱯᱨᱚᱡᱮᱠᱴ ᱠᱚᱞᱮ ᱥᱟᱵᱢᱤᱴᱟ᱾ ᱮᱱᱮ ᱤᱱᱟᱹ ᱠᱚ ᱠᱚᱨᱟᱣ ᱞᱮᱠᱷᱟᱱ ᱜᱮ ᱮᱯᱨᱤᱞ ᱢᱟᱥᱚ ᱨᱮ ᱦᱟᱸᱜ ᱦᱩᱭᱩᱜᱼᱟ ᱪᱮᱫ ᱪᱚᱝ, ᱟᱫᱚ ᱠᱳᱨᱥ, ᱢᱟᱱᱮ ᱮᱢᱴᱮᱠ ᱠᱳᱨᱥ ᱫᱚ ᱠᱚᱢᱯᱞᱤᱴ ᱮᱱᱟ᱾ ᱪᱟᱵᱟᱭᱮᱱ ᱛᱟᱢᱟ? ᱟᱫᱚ ᱱᱚᱜᱼᱚ ᱱᱚᱣᱟ ᱯᱩᱭᱥᱟᱹ ᱡᱩᱫᱤ ᱤᱧ ᱱᱤᱛᱚᱜ ᱵᱟᱹᱧ ᱮᱢᱟᱭᱟ ᱠᱚᱞᱮᱡᱽ, ᱤᱧ ᱡᱩᱫᱤ ᱱᱚᱣᱟ ᱯᱩᱭᱥᱟᱹ ᱛᱮ ᱤᱧ ᱵᱟᱭᱤᱠ ᱛᱟᱱᱟᱜ ᱤᱧ ᱠᱤᱨᱤᱧᱟ, ᱠᱤ ᱢᱤᱫᱴᱟᱝ ᱡᱟᱦᱟᱱᱟᱜ ᱜᱮ ᱫᱚᱛᱚ ᱯᱮᱱᱴ ᱤᱧ ᱠᱤᱨᱤᱧᱟ, ᱡᱟᱦᱟᱱᱟᱜ ᱜᱮ ᱡᱚᱢ ᱧᱩ ᱠᱚᱛᱮᱧ ᱚᱴᱟᱝ ᱠᱮᱜᱼᱟ, ᱠᱚᱞᱮᱡᱽ ᱵᱟᱹᱧ ᱮᱢᱟ ᱫᱮᱭᱟ᱾ ᱟᱪᱪᱷᱟ, ᱠᱚᱞᱮᱡᱽ ᱩᱱᱤ ᱞᱟᱹᱭ ᱞᱮᱫ ᱠᱷᱟᱹᱛᱤᱨ ᱯᱩᱭᱥᱟᱹ ᱤᱧᱮ ᱵᱷᱮᱡᱟ ᱠᱟᱣᱫᱤᱧᱟ ᱥᱚᱨᱠᱟᱨ᱾ ᱠᱚᱞᱮᱡᱽ ᱮ ᱞᱟᱹᱭ ᱞᱮᱫᱼᱟ ᱪᱮᱫ, ᱵᱟᱝᱟ ᱟᱞᱮ ᱠᱚᱞᱮᱡᱽ ᱨᱮ ᱱᱩᱭ ᱜᱤᱫᱽᱨᱟᱹᱭ ᱚᱞᱚᱜ ᱠᱟᱱᱟᱭ, ᱚᱞᱚᱜ ᱠᱟᱱᱟ, ᱦᱳᱭ᱾ ᱵᱟᱦᱟᱫᱩᱨ ᱥᱚᱨᱮᱱ ᱟᱞᱮ ᱠᱚᱞᱮᱡᱽ ᱨᱮ ᱚᱞᱚᱜ ᱠᱟᱱᱟᱭ, ᱱᱚᱣᱟ ᱠᱳᱨᱥ ᱨᱮ ᱱᱚᱣᱟ ᱤᱭᱟᱨ ᱨᱮ ᱚᱞᱚᱜ ᱠᱟᱱᱟᱭ, ᱟᱯᱮ ᱱᱩᱭ ᱥᱚᱨᱠᱟᱨ ᱯᱟᱦᱴᱟ ᱠᱷᱚᱱ ᱡᱟᱦᱟᱸ ᱥᱠᱚᱞᱟᱨᱥᱤᱯ ᱢᱮᱱᱟᱜᱼᱟ ᱵᱷᱮᱡᱟᱭ ᱯᱮ᱾ ᱛᱟᱨ ᱢᱟᱱᱮ ᱠᱚᱞᱮᱡᱟᱜ ᱦᱚᱸ ᱠᱟᱹᱢᱤ ᱢᱮᱱᱟᱜ ᱠᱟᱫᱟ᱾ ᱤᱧ ᱚᱱᱟ ᱨᱤᱯᱳᱨᱴ ᱠᱚ ᱵᱷᱮᱡᱟ ᱠᱮᱫ ᱯᱚᱨᱮ ᱤᱧ ᱯᱩᱭᱥᱟᱹ ᱠᱚ ᱮᱢᱟᱫᱤᱧᱟ᱾ ᱟᱨ ᱱᱤᱛ ᱡᱩᱫᱤ ᱤᱧ ᱱᱚᱣᱟ ᱯᱩᱭᱥᱟᱹᱧ ᱡᱚᱢ ᱜᱚᱫ ᱠᱟᱜᱼᱟ, ᱠᱚᱞᱮᱡᱽ ᱵᱟᱞᱟ ᱯᱩᱭᱞᱩ ᱢᱟ ᱦᱟᱸᱜ ᱠᱚ ᱯᱟᱱᱛᱮᱭᱤᱧᱟ, ᱜᱩᱰ ᱜᱩᱰ᱾ ᱟᱨ ᱡᱩᱫᱤ ᱵᱟᱠᱚ ᱧᱟᱢᱤᱧᱟ, ᱤᱱᱟᱹ ᱯᱚᱨᱮ ᱦᱩᱭ ᱫᱟᱲᱮᱭᱟᱜᱼᱟ ᱠᱮᱥ ᱠᱟᱥ ᱟᱠᱚ ᱠᱤ ᱡᱟᱦᱟᱱᱟᱜ ᱜᱮᱠᱚ ᱪᱤᱠᱟᱹᱭᱟ᱾ ᱟᱠᱚ ᱪᱤᱠᱟᱹᱛᱮ ᱯᱩᱭᱥᱟᱹ ᱠᱚ ᱟᱹᱫᱟᱹᱭᱟ, ᱚᱱᱟ ᱵᱩᱫᱽᱫᱷᱤ ᱟᱠᱚ ᱴᱷᱮᱱ ᱛᱟᱦᱮᱸ ᱠᱚᱜ ᱜᱮᱭᱟ ᱥᱮ᱾ ᱵᱩᱡᱷᱟᱹᱣ? ᱟᱨ ᱵᱟᱠᱷᱟᱡ ᱥᱟᱨᱴᱤᱯᱷᱤᱠᱮᱴ ᱵᱟᱠᱚ ᱮᱢᱚᱜᱼᱟ᱾ ᱟᱵᱚ ᱫᱚ ᱵᱟᱵᱚ ᱥᱚᱯᱤᱝᱟ ᱵᱟ? ᱟᱫᱚ ᱱᱚᱣᱟ ᱫᱚ ᱡᱤᱱᱤᱥ ᱦᱩᱭᱩᱜ ᱠᱟᱱᱟ, ᱥᱟᱨᱴᱤᱯᱷᱤᱠᱮᱴ ᱟᱫᱚ ᱵᱟᱹᱧ ᱟᱹᱜᱩ ᱫᱟᱲᱮᱭᱟᱜ ᱫᱚ᱾ ᱚ ᱦᱚᱸ᱾ ᱟᱫᱚ ᱥᱟᱨᱴᱤᱯᱷᱤᱠᱮᱴ ᱫᱚ ᱛᱟᱦᱮᱸ ᱦᱚᱪᱚᱣᱟᱜ ᱢᱮᱥᱮ᱾ ᱚᱱᱮ ᱚᱱᱟ ᱜᱮᱛᱚ ᱟᱹᱰᱤ ᱜᱟᱱ ᱵᱚᱱ ᱵᱷᱩᱞᱮᱜᱼᱟ, ᱥᱟᱨᱴᱤᱯᱷᱤᱠᱮᱴ ᱨᱮᱱᱟᱜ ᱵᱷᱮᱞᱩ ᱵᱟᱵᱚᱱ ᱵᱩᱡᱷᱟᱹᱣᱟ᱾ ᱥᱟᱨᱴᱤᱯᱷᱤᱠᱮᱴ ᱫᱚ ᱛᱟᱦᱮᱸ ᱦᱚᱪᱚ᱾ ᱤᱧ ᱯᱟᱹᱛᱭᱟᱹᱜ ᱠᱟᱱᱟ, ᱚᱱᱟ ᱥᱟᱨᱴᱤᱯᱷᱤᱠᱮᱴ ᱤᱧ ᱛᱟᱦᱮᱸ ᱨᱮᱦᱚᱸ ᱠᱚᱞᱮᱡᱽ ᱨᱮ, ᱤᱧ ᱪᱮᱫ ᱦᱚᱸ ᱚᱥᱩᱵᱤᱫᱷᱟ ᱵᱟᱝ ᱦᱩᱭᱩᱜ ᱛᱟᱭᱟ᱾ ᱠᱟᱨᱚᱱ ᱦᱩᱭᱩᱜ ᱠᱟᱱᱟ, ᱟᱵᱚ ᱮᱴᱟᱜ ᱞᱟᱭᱤᱱ ᱨᱮᱵᱚᱱ ᱠᱟᱹᱢᱤᱭᱮᱫᱼᱟ᱾ ᱦᱮᱸ ᱥᱮ ᱵᱟᱝ? ᱟᱵᱚ ᱫᱚ ᱱᱚᱣᱟ ᱤᱭᱟᱹ ᱞᱟᱭᱤᱱ ᱨᱮᱵᱚᱱ ᱠᱟᱹᱢᱤᱭᱮᱫᱼᱟ, ᱤᱭᱩᱴᱩᱵᱽ ᱞᱟᱭᱤᱱ ᱨᱮ, ᱟᱨᱴᱤᱥᱴ ᱞᱟᱭᱤᱱ ᱨᱮ᱾ ᱩᱱᱤ ᱥᱟᱨᱴᱤᱯᱷᱤᱠᱮᱴ ᱨᱮᱱᱟᱜ ᱫᱚᱨᱠᱟᱨ ᱱᱚᱣᱟ ᱨᱮ ᱵᱟᱹᱱᱩᱜᱼᱟ᱾ ᱢᱮᱱᱠᱷᱟᱱ ᱟᱜᱟᱢ ᱫᱤᱱ ᱨᱮ ᱵᱟᱝ ᱞᱟᱹᱭᱚᱜᱚᱜᱼᱟ, ᱡᱩᱫᱤ ᱤᱭᱩᱴᱩᱵᱽ ᱠᱚ ᱵᱚᱱᱫ ᱮᱱᱟ, ᱪᱤᱠᱟᱹᱭᱮᱱᱟ, ᱦᱳᱭ, ᱦᱳᱭ᱾ ᱛᱚ ᱤᱧ ᱠᱚᱢ ᱥᱮ ᱠᱚᱢ ᱜᱚᱵᱷᱢᱮᱱᱴ ᱠᱚᱞᱮᱡᱽ ᱵᱟᱝ ᱨᱮᱦᱚᱸ ᱯᱨᱟᱭᱵᱷᱮᱴ ᱠᱚᱞᱮᱡᱽ ᱨᱮ ᱨᱮᱦᱚᱸ ᱞᱮᱠᱪᱟᱨᱥᱤᱯ ᱤᱧ ᱠᱚᱨᱟᱣ ᱫᱟᱲᱮᱭᱟᱜᱼᱟ᱾ ᱠᱤ ᱜᱤᱫᱽᱨᱟᱹ ᱠᱚᱧ ᱯᱟᱲᱦᱟᱣ ᱫᱟᱲᱮᱭᱟᱠᱚᱣᱟ, ᱟᱪᱪᱷᱟ, ᱡᱩᱫᱤ ᱥᱟᱨᱴᱤᱯᱷᱤᱠᱮᱴ ᱛᱟᱦᱮᱱ ᱛᱤᱧᱟ᱾ ᱱᱩᱜᱼᱩ ᱱᱩᱠᱤᱱ ᱜᱤᱫᱽᱨᱟᱹ ᱵᱟᱝ? ᱦᱮᱸ? ᱱᱩᱜᱼᱩ ᱱᱩᱠᱤᱱ ᱜᱤᱫᱽᱨᱟᱹ ᱛᱚ? ᱪᱮᱫ? ᱱᱩᱠᱤᱱ ᱜᱤᱫᱽᱨᱟᱹᱢ ᱯᱟᱲᱦᱟᱣ ᱦᱚᱪᱚ ᱫᱟᱲᱮᱭᱟᱠᱤᱱᱟ? ᱤᱧᱤᱧ ᱯᱟᱲᱦᱟᱣ ᱫᱟᱲᱮᱭᱟᱜᱼᱟ, ᱢᱟᱱᱮ ᱯᱟᱲᱦᱟᱣ ᱫᱟᱲᱮᱭᱟᱠᱚᱣᱟ ᱜᱤᱫᱽᱨᱟᱹ᱾ ᱚ, ᱜᱤᱫᱽᱨᱟᱹ, ᱢᱟᱱᱮ ᱮᱴᱟᱜ ᱨᱮ ᱵᱟᱝ? ᱮᱴᱟᱜ ᱨᱮ, ᱯᱨᱟᱭᱵᱷᱮᱴ ᱠᱚᱞᱮᱡᱽ ᱨᱮᱫᱚ ᱢᱟᱱᱮ ᱮᱱᱴᱨᱤ ᱫᱟᱲᱮᱭᱟᱜ ᱜᱮᱭᱟᱢ᱾ ᱟᱪᱪᱷᱟ, ᱚᱱᱟ ᱪᱮᱫ ᱦᱚᱸ ᱨᱮᱜᱩᱞᱮᱥᱚᱱ ᱵᱟᱹᱱᱩᱜ ᱚᱱᱟ ᱠᱟᱜᱼᱟ᱾ ᱥᱟᱨᱴᱤᱯᱷᱤᱠᱮᱴ ᱠᱚ ᱧᱮᱞ ᱞᱮᱠᱷᱟᱱ ᱧᱮᱞ ᱞᱮᱠᱷᱟᱱ ᱰᱤᱯᱞᱳᱢᱟ ᱠᱚᱞᱮᱡᱽ, ᱟᱹᱰᱤ ᱜᱟᱱ ᱯᱨᱟᱭᱵᱷᱮᱴ ᱠᱚᱞᱮᱡᱽ ᱢᱮᱱᱟᱜᱼᱟ, ᱟᱨ ᱵᱤᱴᱮᱠ ᱠᱚᱞᱮᱡᱽ ᱦᱚᱸ ᱢᱮᱱᱟᱜ ᱠᱟᱜᱼᱟ᱾ ᱠᱚᱢ ᱥᱮ ᱠᱚᱢ ᱡᱟᱦᱟᱱᱟᱜ ᱯᱳᱥᱴ ᱨᱮᱜᱮ ᱤᱧ ᱪᱟᱞᱟᱣ ᱠᱟᱛᱮ ᱤᱧ ᱯᱟᱲᱦᱟᱣ ᱫᱟᱲᱮᱭᱟᱠᱚᱣᱟ ᱜᱤᱫᱽᱨᱟᱹ, ᱠᱤ ᱡᱟᱦᱟᱱᱟᱜ ᱮᱴᱟᱜ ᱡᱚᱵ ᱦᱚᱸᱧ ᱠᱚᱨᱟᱣ ᱫᱟᱲᱮᱭᱟᱜᱼᱟ᱾ ᱥᱟᱨᱴᱤᱯᱷᱤᱠᱮᱴ ᱡᱩᱫᱤ ᱛᱟᱦᱮᱱᱟ, ᱠᱳᱢᱯᱟᱱᱤ ᱠᱚᱨᱮ ᱦᱚᱸ ᱪᱟᱞᱟᱣ ᱠᱟᱛᱮ ᱤᱧ ᱮᱱᱜᱮᱡᱽ ᱫᱟᱲᱮᱭᱟᱜᱼᱟ᱾ ᱡᱩᱫᱤ ᱥᱟᱨᱴᱤᱯᱷᱤᱠᱮᱴ ᱵᱟᱝ ᱛᱟᱦᱮᱱᱟ, ᱛᱚᱵᱮ ᱫᱚ ᱵᱟᱹᱧ ᱮᱱᱜᱮᱡᱽ ᱫᱟᱲᱮᱭᱟᱜᱼᱟ᱾ ᱩᱱᱤ ᱯᱟᱹᱪᱷᱞᱟᱹ ᱥᱮᱫ ᱨᱮ ᱪᱮᱫ ᱵᱤᱱ ᱨᱟᱹᱜᱤ ᱦᱚᱪᱚ ᱠᱟᱫᱮᱭᱟ? ᱱᱩᱭ ᱫᱚ ᱨᱟᱹᱜᱤ ᱟᱠᱟᱱᱟ, ᱱᱟᱣᱟ ᱱᱟᱣᱟᱭ ᱛᱟᱵᱮᱨᱚᱜ ᱠᱟᱱᱟᱭ ᱥᱮ᱾ ᱦᱚᱵᱚᱨ ᱧᱚᱜᱮ ᱵᱤᱱ ᱠᱟᱹᱴᱤᱡ᱾ ᱦᱮᱸ? ᱦᱚᱵᱚᱨ ᱧᱚᱜᱮ ᱵᱤᱱ ᱠᱟᱹᱴᱤᱡ, ᱟᱹᱰᱤ ᱫᱟᱭᱟ ᱜᱮ ᱧᱮᱞ ᱠᱮᱫᱮ ᱫᱚ᱾ ᱱᱩᱭ ᱫᱚ ᱵᱟᱝᱟ, ᱱᱩᱭ ᱫᱟᱭᱟ ᱫᱚ ᱵᱟᱝ, ᱱᱩᱭ ᱫᱚ ᱛᱤᱱᱟᱹᱜ ᱵᱮᱲᱮ ᱪᱟᱞᱟᱠᱟᱭ, ᱱᱩᱭ ᱦᱚᱵᱚᱨ ᱞᱮᱠᱷᱟᱱᱮ ᱨᱟᱹᱜᱤᱜᱼᱟᱭ᱾ ᱚ ᱦᱚᱸ᱾ ᱱᱩᱭ ᱫᱚ ᱴᱷᱤᱠ ᱜᱮᱭᱟᱭ᱾ ᱱᱚᱜᱼᱚ ᱱᱚᱣᱟ ᱴᱟᱠᱟ ᱵᱟᱹᱵᱩ, ᱢᱟᱨᱟᱝ ᱠᱟᱛᱮ ᱱᱚᱝᱠᱟ ᱜᱮ ᱴᱟᱠᱟ ᱤᱱᱠᱚᱢ ᱛᱟᱞᱟᱝ ᱢᱮ, ᱦᱳᱭ᱾ ᱦᱳᱭ, ᱱᱚᱣᱟ ᱡᱚᱦᱟᱨ, ᱠᱚᱭᱚᱜ ᱧᱚᱜᱟᱜ ᱢᱮ᱾ ᱱᱚᱣᱟ ᱯᱩᱭᱥᱟᱹ ᱫᱚ ᱦᱟᱸᱜ ᱱᱟᱥᱮᱱᱟᱜ ᱜᱮ, ᱟᱫᱚ ᱠᱚᱞᱮᱡᱽ ᱨᱤᱧ ᱤᱫᱤ ᱦᱚᱴᱚ ᱠᱟᱜᱼᱟ ᱦᱟᱸᱜ᱾ ᱦᱮᱸ, ᱦᱮᱸ᱾ ᱚᱱᱟ ᱫᱩᱠᱩᱜ ᱠᱟᱱᱟᱭ ᱵᱟᱹᱵᱩ ᱦᱚᱸ ᱤᱫᱤ ᱦᱚᱴᱚ ᱠᱟᱜ ᱠᱷᱟᱹᱛᱤᱨ᱾ ᱱᱚᱣᱟ ᱯᱩᱭᱥᱟᱹ ᱫᱚ ᱟᱫᱚ ᱠᱚᱞᱮᱡᱽ ᱨᱮ ᱦᱟᱸᱜ ᱤᱫᱤ ᱦᱚᱴᱚ ᱦᱩᱭᱩᱜᱼᱟ, ᱟᱫᱚ ᱵᱟᱵᱚᱱ ᱥᱟᱵ ᱫᱟᱲᱮᱭᱟᱜᱼᱟ, ᱵᱩᱡᱷᱟᱹᱣ᱾ ᱛᱮᱦᱮᱧ ᱢᱟᱥᱮ ᱛᱚᱵᱮ ᱠᱟᱹᱴᱤᱡ ᱥᱟᱵ ᱧᱚᱜᱟᱜᱼᱟ᱾ ᱵᱤᱴᱤ, ᱟᱢ ᱦᱚᱸ ᱥᱟᱵ ᱧᱚᱜ, ᱵᱟᱨ ᱛᱤ ᱛᱮ ᱥᱟᱵ ᱢᱮ᱾ ᱟᱪᱪᱷᱟ᱾ ᱢᱟᱥᱮ᱾ ᱞᱟᱹᱭ ᱢᱮ, ᱱᱚᱝᱠᱟ ᱜᱮ ᱯᱩᱭᱥᱟᱹ ᱢᱟᱨᱟᱝ ᱠᱟᱛᱮ ᱤᱧ ᱨᱳᱡᱽᱜᱟᱨᱟ, ᱤᱱᱠᱚᱢᱟᱹᱧ, ᱞᱟᱹᱭ ᱢᱮ᱾ ᱞᱟᱹᱭ ᱢᱮ᱾ ᱱᱚᱝᱠᱟ ᱜᱮ ᱦᱟᱡᱟᱨ ᱦᱟᱡᱟᱨ, ᱞᱟᱠᱷ ᱞᱟᱠᱷ ᱴᱟᱠᱟ᱾ ᱢᱟᱨᱟᱝ ᱠᱟᱛᱮ ᱤᱧᱤᱧ ᱤᱱᱠᱚᱢᱟ᱾ ᱚᱞ ᱯᱟᱲᱦᱟᱣ ᱠᱟᱛᱮ ᱤᱧ ᱥᱮᱬᱟ ᱦᱚᱲᱚᱜᱼᱟ᱾ ᱥᱮᱬᱟ ᱦᱚᱲᱮᱢ ᱵᱮᱱᱟᱜᱼᱟ᱾ ᱞᱟᱹᱭ ᱠᱮᱜᱼᱟᱢ ᱛᱚ? ᱦᱳᱭ, ᱱᱚᱣᱟ ᱯᱩᱭᱥᱟᱹ, ᱟᱨ ᱯᱩᱭᱥᱟᱹ ᱧᱮᱞᱛᱮ ᱟᱞᱚᱢ ᱞᱩᱵᱷᱚ ᱵᱟᱲᱟᱜᱼᱟ, ᱵᱩᱡᱷᱟᱹᱣ? ᱱᱚᱣᱟ ᱫᱚ ᱥᱚᱨᱠᱟᱨᱟᱜ ᱯᱩᱭᱥᱟᱹ ᱠᱟᱱᱟ, ᱠᱚᱞᱮᱡᱽ ᱨᱤᱧ ᱤᱫᱤ ᱦᱚᱴᱚ ᱠᱟᱜᱼᱟ, ᱵᱩᱡᱷᱟᱹᱣ? ᱟᱨ ᱚᱱᱠᱟ ᱜᱮ ᱟᱢ ᱦᱚᱸ ᱡᱟᱦᱟᱸ ᱛᱤᱥ ᱥᱚᱨᱠᱟᱨ ᱡᱩᱫᱤ ᱮᱢᱟᱢᱟᱭ ᱯᱩᱭᱥᱟᱹ, ᱚᱱᱟ ᱫᱚ ᱠᱚᱞᱮᱡᱽ ᱨᱮ ᱮᱢ ᱢᱮ, ᱵᱩᱡᱷᱟᱹᱣ? ᱤᱥᱠᱩᱞ ᱠᱚᱨᱮ᱾ ᱚᱱᱟ ᱯᱩᱭᱥᱟᱹ ᱫᱚ ᱟᱞᱚᱢ ᱠᱷᱚᱨᱪᱟ ᱵᱟᱲᱟᱭᱟ, ᱵᱩᱡᱷᱟᱹᱣ? ᱚᱠᱟᱢ ᱨᱳᱡᱽᱜᱟᱨᱟ ᱱᱤᱭᱟᱹ, ᱢᱟᱱᱮ ᱱᱤᱡᱮᱛᱮ ᱡᱟᱦᱟᱸᱢ ᱨᱳᱡᱽᱜᱟᱨᱟ, ᱚᱱᱟ ᱫᱚ ᱟᱢᱟᱜ ᱯᱩᱭᱥᱟᱹ᱾ ᱚᱱᱮ ᱚᱱᱟ ᱫᱚ ᱟᱢᱟᱜ ᱯᱩᱭᱥᱟᱹ᱾ ᱱᱚᱣᱟ ᱫᱚ ᱥᱚᱨᱠᱟᱨ ᱮᱢ ᱠᱟᱜᱼᱟᱭ ᱥᱮ ᱚᱞ ᱵᱟᱠᱷᱨᱟ, ᱱᱚᱣᱟ ᱢᱟ ᱱᱤᱡᱮ ᱛᱮᱢᱟ ᱵᱟᱹᱧ ᱨᱳᱡᱽᱜᱟᱨ ᱠᱟᱜ᱾ ᱚᱱᱟ ᱞᱟᱹᱜᱤᱫ ᱥᱟᱨᱴᱤᱯᱷᱤᱠᱮᱴ ᱮᱢ ᱧᱟᱢ ᱫᱚ, ᱵᱟᱝ? ᱦᱮᱸ᱾ ᱟᱨ ᱫᱩᱠ ᱨᱮᱱᱟᱜ ᱠᱟᱛᱷᱟ, ᱢᱤᱢᱤᱫᱴᱟᱝ ᱜᱤᱫᱽᱨᱟᱹ, ᱦᱟᱱᱟ ᱫᱷᱟᱣ ᱜᱮ ᱟᱞᱮ ᱥᱟᱞᱟᱜ ᱢᱤᱫᱴᱟᱝ ᱜᱤᱫᱽᱨᱟᱹ, ᱩᱱᱤ ᱫᱚᱭ ᱠᱷᱚᱨᱪᱚ ᱪᱟᱵᱟ ᱠᱮᱜᱼᱟᱭ ᱯᱩᱭᱥᱟᱹ᱾ ᱟᱫᱚ ᱩᱱᱤ ᱫᱚ ᱵᱟᱭ ᱮᱢ ᱠᱟᱜᱼᱟᱭ ᱯᱩᱭᱥᱟᱹ, ᱟᱫᱚ ᱫᱤᱱ ᱠᱚ ᱨᱚᱦᱮᱫ ᱟᱭ ᱠᱟᱱᱟ, ᱫᱤᱱ ᱠᱚ ᱢᱮᱛᱟᱭ ᱠᱟᱱᱟ, "ᱞᱚᱜᱚᱱ ᱯᱩᱭᱥᱟᱹ ᱱᱚᱰᱮ ᱠᱚᱞᱮᱡᱽ ᱯᱷᱤ ᱮᱢ ᱢᱮ", ᱚᱱᱠᱟ ᱠᱚ ᱢᱮᱛᱟᱭᱟ᱾ ᱟᱫᱚᱭ ᱠᱷᱚᱨᱪᱚ ᱠᱟᱜᱼᱟᱭ᱾ ᱟᱫᱚ ᱱᱩᱱᱟᱹᱜ ᱰᱷᱮᱨ ᱴᱟᱠᱟᱢ ᱥᱟᱵ, ᱢᱟᱱᱮ ᱞᱩᱵᱷᱚ ᱵᱟᱢ ᱥᱟᱢᱵᱲᱟᱣ ᱫᱟᱲᱮᱭᱟᱜᱼᱟ᱾ ᱟᱫᱚ ᱢᱤᱫ ᱫᱮᱠᱷᱟ ᱨᱮ ᱩᱱᱟᱹᱜ ᱜᱟᱱ᱾ ᱢᱤᱫ ᱫᱷᱟᱣ ᱨᱮ᱾ 60-70,000, ᱢᱟᱱᱮ 60,500 ᱥᱟᱵ ᱧᱚᱜᱟᱢ᱾ 60,000 ᱴᱟᱠᱟ ᱢᱤᱫ ᱫᱷᱟᱣ ᱨᱮ ᱠᱚᱢ ᱰᱷᱮᱨ ᱴᱟᱠᱟ ᱥᱮ ᱱᱚᱣᱟ ᱫᱚᱦᱚ ᱡᱟᱣᱨᱟ, ᱟᱵᱚ ᱨᱮᱸᱜᱮᱡ ᱱᱟᱪᱟᱨ ᱦᱚᱲ ᱫᱚ ᱵᱟᱢ ᱫᱚᱦᱚ ᱡᱟᱣᱨᱟ ᱫᱟᱲᱮᱭᱟᱜᱼᱟ᱾ ᱵᱟᱢ ᱫᱚᱦᱚ ᱫᱟᱲᱮᱭᱟᱜᱼᱟ, ᱵᱟᱢ ᱫᱚᱦᱚ ᱫᱟᱲᱮᱭᱟᱜᱼᱟ᱾ ᱪᱮᱫ ᱠᱚᱨᱮ ᱛᱟᱨᱮᱢ ᱞᱟᱜᱟᱣ ᱪᱟᱵᱟᱭᱟ? ᱟᱫᱚ ᱵᱤᱴᱮᱠ ᱡᱚᱠᱷᱟᱜ ᱢᱟ ᱚᱱᱠᱟ ᱜᱮ 60-62,000 ᱠᱟᱛᱮ ᱪᱮᱫ ᱪᱚᱝ ᱞᱮ ᱧᱟᱢ ᱠᱮᱜᱼᱟ᱾ ᱟᱞᱮ ᱞᱟᱴᱨᱟᱞ ᱛᱮᱞᱮ ᱮᱱᱴᱨᱤ ᱞᱮᱜᱼᱟ, 3 ᱥᱮᱨᱢᱟ ᱞᱮ ᱧᱟᱢ ᱠᱮᱜᱼᱟ᱾ 1,80,000 ᱜᱟᱱ ᱴᱟᱠᱟ ᱯᱟᱠᱟᱯᱟᱠᱤ᱾ ᱚᱱᱟ ᱦᱚᱸ ᱡᱚᱛᱚ ᱞᱮ ᱮᱢ ᱠᱮᱜᱼᱟ ᱠᱚᱞᱮᱡᱽ᱾ ᱟᱨ ᱱᱤᱭᱟᱹ ᱫᱷᱟᱣ ᱱᱚᱜᱼᱚᱭ ᱦᱟᱸᱜ 2 ᱥᱮᱨᱢᱟ ᱦᱩᱭᱱᱟ, ᱥᱴᱟᱭᱯᱮᱱᱰ ᱦᱤᱡᱩᱜ ᱠᱟᱱᱟ, ᱟᱫᱚ ᱵᱟᱝ ᱦᱤᱡᱩᱜᱼᱟ, ᱪᱟᱵᱟᱭᱮᱱᱟ ᱚᱞ ᱯᱟᱲᱦᱟᱣ ᱫᱚ ᱦᱟᱸᱜ᱾ 60-60 1,20,000 ᱦᱟᱸᱜ ᱦᱮᱡ ᱮᱱᱟ᱾ ᱟᱨ ᱟᱫᱚ ᱦᱟᱸᱜ ᱤᱧ ᱵᱚᱱᱫᱟ, ᱟᱫᱚ ᱱᱩᱠᱩᱣᱟᱜ ᱚᱞ ᱯᱟᱲᱦᱟᱣ ᱥᱴᱟᱨᱴᱚᱜᱼᱟ ᱱᱤᱛᱚᱜ ᱫᱚ᱾ ᱵᱤᱴᱤᱭᱟᱜ ᱚᱞ ᱯᱟᱲᱦᱟᱣ ᱥᱴᱟᱨᱴᱚᱜᱼᱟ ᱱᱤᱛᱚᱜ ᱫᱚ᱾ ᱛᱤᱱᱟᱹᱜ ᱮᱢ ᱚᱞᱚᱜᱼᱟ, ᱱᱩᱠᱩᱣᱟᱜ ᱥᱴᱟᱨᱴ ᱮᱱᱟ᱾ ᱢᱟᱱᱮ ᱟᱹᱣᱨᱤ ᱥᱴᱟᱨᱴᱚᱜᱼᱟ ᱥᱮ ᱵᱤᱴᱤᱭᱟᱜ, ᱚᱱᱟ ᱠᱷᱟᱹᱛᱤᱨ ᱤᱧᱤᱧ ᱚᱞᱚᱜ ᱠᱟᱱ ᱛᱟᱦᱮᱸᱫ᱾ ᱤᱧᱟᱹᱜ ᱱᱤᱛᱚᱜ 2026 ᱨᱮ ᱤᱧᱟᱹᱜ ᱚᱞ ᱦᱟᱸᱜ ᱢᱩᱪᱟᱹᱫ ᱮᱱᱟ᱾ ᱱᱚᱣᱟ ᱯᱩᱭᱥᱟᱹᱧ ᱰᱤᱯᱚᱡᱤᱴ ᱠᱮᱫ ᱠᱷᱟᱱ ᱜᱮ ᱠᱚᱞᱮᱡᱽ ᱯᱩᱭᱥᱟᱹ ᱦᱚᱸ ᱢᱟᱱᱮ ᱪᱟᱵᱟᱭᱮᱱᱟ᱾ ᱟᱫᱚ ᱠᱚᱞᱮᱡᱽ ᱨᱮ ᱵᱟᱹᱠᱤ ᱜᱮ ᱵᱟᱹᱱᱩᱜᱼᱟ᱾ ᱠᱷᱟᱹᱞᱤ ᱠᱚᱞᱮᱡᱽ ᱠᱷᱚᱡ ᱥᱟᱨᱴᱤᱯᱷᱤᱠᱮᱴ ᱤᱧ ᱟᱹᱜᱩ ᱠᱮᱫ ᱠᱷᱟᱱ ᱦᱩᱭᱱᱟ᱾ ᱱᱤᱛᱚᱜ ᱫᱚ ᱱᱩᱠᱩᱧ ᱮᱰᱢᱤᱥᱚᱱ ᱠᱚᱣᱟ, ᱵᱤᱴᱤ ᱱᱤᱛ ᱫᱚ ᱮᱰᱢᱤᱥᱚᱱᱚᱜᱼᱟᱭ, ᱵᱤᱴᱤᱭᱟᱜ ᱚᱞ ᱪᱟᱹᱞᱩᱜᱼᱟ, ᱤᱱᱟᱹ ᱯᱚᱨᱮ ᱵᱟᱹᱵᱩᱣᱟᱜ ᱚᱞ, ᱟᱨ ᱢᱟᱠᱤᱱ ᱥᱤᱨᱤᱭᱟᱞ ᱮᱱ, ᱟᱫᱚ ᱱᱩᱠᱤᱱᱟᱜ ᱚᱞ, ᱟᱯᱱᱟᱨᱟᱜ ᱚᱞ ᱫᱚ ᱵᱟᱝ᱾ ᱦᱳᱭ, ᱟᱫᱚ ᱛᱚᱵᱮ᱾ ᱪᱟᱵᱟ ᱟᱠᱟᱱᱟ᱾ ᱢᱟ ᱛᱚᱵᱮ ᱤᱫᱤ ᱦᱚᱴᱚ ᱠᱟᱜ ᱢᱮ ᱟᱫᱚ᱾ ᱚᱱᱟᱜᱮ ᱟᱫᱚ ᱯᱷᱟᱥᱴ ᱴᱟᱭᱤᱢ ᱟᱹᱜᱩ ᱚᱰᱚᱠ ᱦᱩᱭᱱᱟ ᱥᱮ ᱮᱴᱤᱮᱢ ᱠᱷᱚᱡ, ᱟᱨ ᱠᱟᱹᱴᱤᱡ ᱥᱟᱵ ᱵᱟᱲᱟ ᱦᱩᱭᱩᱜ ᱠᱟᱱᱟ᱾ ᱟᱨ ᱱᱚᱜᱼᱚᱭ ᱱᱚᱣᱟ ᱤᱫᱤ ᱦᱚᱴᱚ ᱦᱩᱭᱩᱜᱼᱟ ᱠᱚᱞᱮᱡᱽ ᱨᱮ᱾ ᱟᱨ ᱢᱤᱫᱴᱟᱝ ᱠᱟᱛᱷᱟ ᱢᱩᱪᱟᱹᱫ ᱨᱮ, ᱱᱚᱣᱟ ᱫᱚ ᱟᱹᱰᱤ ᱤᱢᱯᱚᱨᱴᱟᱱᱴ ᱠᱟᱛᱷᱟ, ᱵᱩᱡᱷᱟᱹᱣ᱾ ᱤᱢᱯᱚᱨᱴᱟᱱᱴ ᱠᱟᱛᱷᱟ ᱫᱚ ᱦᱩᱭᱩᱜ ᱠᱟᱱᱟ, ᱱᱚᱣᱟ ᱫᱚ ᱯᱟᱹᱴᱷᱩᱣᱟᱹ ᱠᱚ ᱵᱟᱠᱷᱨᱟ᱾ ᱥᱚᱨᱠᱟᱨ, ᱡᱟᱦᱟᱱ ᱥᱚᱨᱠᱟᱨ ᱜᱮ ᱦᱤᱡᱩᱜ ᱠᱟᱱᱟᱭ, ᱢᱟᱱᱮ ᱡᱮ ᱯᱩᱭᱥᱟᱹ ᱫᱚ ᱦᱟᱸᱜ ᱮ ᱮᱢᱚᱜ ᱠᱟᱱ ᱜᱮᱭᱟ᱾ ᱱᱚᱣᱟ ᱱᱤᱱᱟᱹᱜ ᱠᱟᱛᱮᱫ ᱜᱮ, ᱵᱟᱝ ᱠᱚᱢ ᱵᱮᱥᱤ ᱟᱠᱟᱱᱟ, ᱯᱩᱭᱥᱟᱹ ᱫᱚ ᱦᱟᱸᱜ ᱮ ᱮᱢᱚᱜ ᱠᱟᱱ ᱜᱮᱭᱟ ᱟᱵᱚ ᱮᱥᱴᱤ ᱜᱤᱫᱽᱨᱟᱹ ᱠᱚ ᱵᱟᱠᱷᱨᱟ᱾ ᱛᱤᱱ ᱵᱷᱳᱨ ᱦᱟᱸᱜ ᱮ ᱮᱢᱚᱜ ᱠᱟᱱᱟᱭ, ᱩᱱ ᱵᱷᱳᱨ ᱢᱟ ᱦᱟᱸᱜ ᱡᱚᱛᱚᱱᱟᱜ ᱴᱷᱤᱠ ᱴᱷᱟᱠ ᱜᱮ᱾ ᱟᱫᱚ ᱚᱱᱟ ᱠᱷᱟᱹᱛᱤᱨ ᱱᱤᱛ ᱨᱤᱱ ᱡᱩᱣᱟᱹᱱ ᱠᱚ ᱡᱟᱦᱟᱸᱭ ᱠᱚ ᱵᱚᱱ ᱚᱞᱚᱜ ᱠᱟᱱᱟ, ᱪᱮᱥᱴᱟᱭ ᱢᱟᱵᱚᱱ ᱰᱷᱮᱨ ᱰᱷᱮᱨ ᱠᱟᱹᱴᱤᱡ ᱢᱟᱵᱚᱱ ᱚᱞᱚᱜ ᱢᱟ᱾ ᱰᱷᱮᱨ ᱰᱷᱮᱨ, ᱰᱷᱮᱨ ᱰᱷᱮᱨ ᱢᱮᱱᱫᱚ ᱧᱮᱞ ᱯᱮ, ᱥᱤᱴ ᱢᱮᱱᱟᱜ ᱠᱟᱜᱼᱟ, ᱥᱤᱴ ᱢᱮᱱᱟᱜ ᱠᱟᱜᱼᱟ ᱪᱮᱛᱟᱱ ᱞᱮᱵᱮᱞ ᱵᱟᱠᱷᱨᱟ, ᱢᱟᱱᱮ ᱜᱨᱟᱡᱩᱭᱮᱥᱚᱱ ᱫᱷᱟᱹᱵᱤᱡ ᱢᱟᱵᱚᱱ ᱠᱚᱢᱯᱞᱤᱴ ᱮᱫ ᱜᱮᱭᱟ ᱢᱮᱠᱥᱤᱢᱟᱢ ᱜᱤᱫᱽᱨᱟᱹ᱾ ᱯᱤᱡᱤ ᱵᱤᱫᱟᱹᱞ ᱛᱮᱫᱚ ᱠᱚ ᱠᱚᱢᱚᱜ ᱠᱟᱱᱟ᱾ ᱯᱳᱥᱴ ᱜᱨᱟᱡᱩᱭᱮᱴ ᱡᱟᱦᱟᱸ ᱴᱮᱠᱱᱤᱠᱟᱞ ᱯᱳᱥᱴ ᱜᱨᱟᱡᱩᱭᱮᱴ ᱢᱮᱱᱟᱜ ᱠᱟᱜᱼᱟ, ᱟᱞᱮ ᱚᱱᱟ ᱮᱢᱴᱮᱠ ᱟᱜ ᱠᱟᱛᱷᱟᱧ ᱞᱟᱹᱭᱮᱜᱼᱟ, ᱤᱱᱟᱹᱜ ᱛᱮᱫᱚ ᱠᱚ ᱠᱚᱢᱚᱜ ᱠᱟᱱᱟ᱾ ᱟᱞᱮ ᱠᱞᱟᱥ ᱨᱮ ᱵᱟᱨ ᱦᱚᱲ ᱮᱥᱴᱤ ᱜᱤᱫᱽᱨᱟᱹ᱾ ᱥᱩᱫᱷᱩ ᱵᱟᱨ ᱦᱚᱲ᱾ ᱥᱩᱫᱷᱩ? ᱥᱩᱫᱷᱩ ᱵᱟᱨ ᱦᱚᱲ, ᱢᱟᱱᱮ ᱛᱟᱨ ᱢᱟᱱᱮ ᱩᱠᱩᱨᱤᱡ ᱠᱚ᱾ ᱮᱴᱟᱜ ᱡᱮᱱᱟᱨᱟᱞ ᱠᱚᱞᱮᱡᱽ ᱠᱚᱨᱮ ᱦᱚᱸ ᱥᱤᱴ ᱛᱟᱦᱮᱱ ᱠᱟᱱᱟ ᱯᱳᱥᱴ ᱜᱨᱟᱡᱩᱭᱮᱴ ᱵᱟᱠᱷᱨᱟ, ᱢᱮᱱᱠᱷᱟᱱ ᱟᱵᱚᱨᱮᱱ ᱜᱤᱫᱽᱨᱟᱹ ᱵᱟᱠᱚ ᱥᱮᱴᱮᱨᱚᱜ ᱠᱟᱱᱟ ᱩᱱᱟᱹᱜ ᱫᱷᱟᱹᱵᱤᱡ᱾ ᱦᱮᱸ, ᱦᱮᱸ᱾ ᱯᱤᱡᱤ ᱫᱷᱟᱹᱵᱤᱡ ᱵᱟᱠᱚ ᱥᱮᱴᱮᱨᱚᱜ ᱠᱟᱱᱟ᱾ ᱛᱟᱯᱚᱨᱮ ᱱᱟᱛᱮ ᱯᱤᱮᱭᱤᱪᱰᱤ ᱠᱚ ᱚᱱᱛᱮ ᱫᱷᱟᱹᱵᱤᱡ ᱢᱟ ᱛᱟᱹᱦᱩ ᱠᱚ ᱠᱚᱢ ᱪᱟᱵᱟᱜ ᱠᱟᱱᱟ ᱴᱳᱴᱟᱞ᱾ ᱟᱫᱚ ᱠᱟᱹᱴᱤᱡ ᱡᱩᱫᱤ ᱰᱷᱮᱨ ᱰᱷᱮᱨ ᱵᱚᱱ ᱚᱞᱚᱜᱼᱟ, ᱠᱚᱢ ᱥᱮ ᱠᱚᱢ ᱱᱤᱡᱮᱨᱟᱜ ᱯᱩᱭᱥᱟᱹ ᱵᱟᱝ ᱞᱟᱜᱟᱜ ᱨᱮᱦᱚᱸ, ᱥᱚᱨᱠᱟᱨᱟᱜ ᱯᱩᱭᱥᱟᱹ ᱛᱮ ᱨᱮᱦᱚᱸ ᱵᱚᱱ ᱚᱞᱚᱜ ᱨᱮᱦᱚᱸ ᱢᱤᱫᱴᱟᱝ ᱠᱟᱹᱢᱤ ᱨᱮ ᱞᱟᱜᱟᱜᱼᱟ᱾ ᱦᱳᱭ, ᱦᱳᱭ᱾ ᱮᱡᱩᱠᱮᱥᱚᱱ ᱵᱚᱱ ᱧᱟᱢᱟ ᱥᱮ᱾ ᱫᱤᱥᱚᱢ ᱫᱩᱱᱤᱭᱟᱹ ᱨᱮᱱ ᱦᱚᱲ ᱠᱟᱹᱴᱤᱡ ᱵᱮᱥ ᱰᱟᱦᱟᱨ ᱛᱮᱵᱚᱱ ᱤᱫᱤ ᱫᱟᱲᱮᱭᱟᱠᱚᱣᱟ᱾ ᱟᱨ ᱚᱞ ᱯᱟᱲᱦᱟᱣ ᱜᱮ ᱡᱩᱫᱤ ᱠᱚᱢᱚᱜ ᱛᱟᱵᱚᱱᱟ, ᱦᱚᱲ ᱠᱚ ᱫᱷᱚᱢᱠᱟᱣ ᱵᱚᱱᱟ᱾ ᱡᱟᱦᱟᱸᱭ ᱦᱚᱸ᱾ ᱡᱟᱦᱟᱸᱭ ᱦᱚᱸ᱾ ᱡᱟᱦᱟᱸᱭ ᱦᱚᱸ ᱫᱷᱚᱢᱠᱟᱣ ᱵᱚᱱᱟᱭ᱾ ᱢᱤᱫ ᱦᱚᱲ ᱰᱚᱠᱴᱚᱨ ᱠᱚᱜ ᱢᱟᱭ ᱟᱵᱚᱭᱤᱡ ᱦᱚᱲ, ᱟᱨ ᱢᱤᱫᱴᱟᱝ ᱫᱤᱠᱩ ᱦᱚᱸᱭ ᱰᱚᱠᱴᱚᱨ ᱠᱚᱜᱼᱟᱭ, ᱚᱸᱰᱮ ᱫᱚ ᱩᱱᱠᱤᱱ ᱫᱚ ᱥᱚᱢᱟᱱ ᱜᱮᱠᱤᱱ ᱵᱩᱡᱷᱟᱹᱜᱼᱟ᱾ ᱟᱡ ᱦᱚᱸ ᱰᱚᱠᱴᱚᱨ ᱠᱟᱱᱟᱭ ᱥᱮ ᱱᱟᱹᱭ ᱦᱚᱸ ᱰᱚᱠᱴᱚᱨ᱾ ᱟᱨ ᱢᱤᱫ ᱦᱚᱲ ᱫᱤᱠᱩᱭ ᱰᱚᱠᱴᱚᱨ ᱠᱚᱜᱼᱟᱭ, ᱟᱢ ᱫᱚ ᱨᱟᱱ ᱫᱚᱠᱟᱱ ᱛᱟᱹᱱᱤᱡ ᱮᱢ ᱦᱩᱭ ᱠᱚᱜᱼᱟ, ᱟᱢ ᱫᱚ ᱞᱟᱛᱟᱨ ᱜᱮ᱾ ᱥᱮ ᱵᱟᱝ? ᱟᱢ ᱫᱚ ᱞᱟᱛᱟᱨ ᱨᱮᱜᱮᱢ ᱛᱟᱦᱮᱱᱟ, ᱩᱱᱤ ᱫᱚ ᱰᱟᱠᱛᱚᱨ ᱠᱟᱱᱟᱭ ᱥᱮ᱾ ᱚᱱᱟ ᱠᱷᱟᱹᱛᱤᱨ ᱵᱚᱨᱟᱵᱚᱨ ᱦᱩᱭᱩᱜ ᱫᱚᱨᱠᱟᱨ ᱚᱞ ᱯᱟᱲᱦᱟᱣ᱾ ᱩᱱᱤ ᱚᱞᱟᱭ ᱨᱟᱱ ᱠᱚ, ᱟᱢ ᱫᱚᱢ ᱮᱢᱟ ᱠᱚᱣᱟ᱾ ᱟᱢ ᱫᱚᱢ ᱮᱢᱟ ᱠᱚᱣᱟ᱾ ᱟᱢ ᱦᱚᱸᱢ ᱰᱟᱠᱛᱚᱨ ᱞᱮᱱᱠᱷᱟᱱ ᱟᱢ ᱦᱚᱸᱢ ᱚᱞ ᱯᱟᱲᱦᱟᱣ ᱠᱟᱛᱮ ᱵᱚᱨᱟᱵᱚᱨ ᱦᱩᱭᱩᱜ ᱫᱚᱨᱠᱟᱨ᱾ ᱚᱱᱟ ᱦᱩᱭᱩᱜ ᱠᱟᱱᱟ ᱠᱟᱛᱷᱟ᱾ ᱟᱫᱚ ᱟᱯᱱᱟᱨ ᱢᱟ ᱮᱴᱟᱜ ᱞᱟᱭᱤᱱ ᱨᱮ ᱢᱮᱱᱟᱜ ᱵᱚᱱᱟ, ᱵᱟᱠᱷᱟᱡ ᱫᱚ ᱤᱧ ᱦᱚᱸ ᱯᱟᱞᱮᱱ ᱪᱟᱹᱠᱨᱤ ᱞᱟᱭᱤᱱ ᱠᱚᱨᱮᱧ ᱪᱟᱞᱟᱣ ᱠᱚᱜ ᱠᱷᱟᱱ ᱫᱚ ᱟᱫᱚ ᱪᱮᱫ ᱯᱚᱛᱟ ᱨᱤᱧ ᱪᱟᱹᱠᱨᱤ ᱠᱮᱭᱟ, ᱚᱱᱟ ᱫᱚ ᱵᱟᱝ ᱞᱟᱹᱭᱚᱜᱚᱜᱼᱟ, ᱡᱮᱦᱮᱛᱩ ᱮᱴᱟᱜ ᱞᱟᱭᱤᱱ ᱛᱮᱵᱚᱱ ᱛᱟᱲᱟᱢ ᱦᱩᱭ ᱠᱟᱜᱼᱟ ᱥᱮ᱾ ᱯᱷᱤᱭᱩᱪᱟᱨ ᱠᱟᱛᱷᱟ ᱵᱟᱵᱚᱱ ᱞᱟᱹᱭ ᱫᱟᱲᱮᱭᱟᱜᱼᱟ, ᱠᱤᱝᱵᱟ ᱪᱮᱫ ᱦᱩᱭ ᱠᱚᱜᱼᱟ, ᱱᱚᱣᱟ ᱵᱟᱝ ᱦᱩᱭ ᱠᱚᱜ ᱠᱷᱟᱱ ᱟᱨ ᱪᱮᱫ ᱛᱟᱨ ᱦᱩᱭ ᱠᱚᱜᱼᱟ? ᱦᱩᱭ ᱠᱚᱜ ᱜᱮᱭᱟ ᱡᱟᱦᱟᱱᱟᱜ ᱜᱮ᱾ ᱟᱫᱚ ᱱᱚᱜᱼᱚ ᱱᱚᱝᱠᱟ ᱠᱟᱛᱷᱟ, ᱚᱞᱚᱜ ᱛᱟᱵᱚᱱ ᱯᱮ ᱢᱚᱱᱮ ᱮᱢ ᱠᱟᱛᱮ, ᱴᱟᱠᱟ ᱯᱩᱭᱥᱟᱹ ᱡᱟᱦᱟᱸ ᱛᱤᱱᱟᱹᱜ ᱢᱮᱱᱟᱜᱼᱟ ᱟᱯᱮ ᱴᱷᱮᱡ, ᱚᱱᱟ ᱠᱚ ᱠᱷᱚᱨᱪᱚᱭ ᱯᱮ, ᱟᱨ ᱵᱟᱫ ᱵᱟᱹᱠᱤ ᱥᱚᱨᱠᱟᱨ ᱡᱟᱦᱟᱸᱭ ᱮᱢᱚᱜ ᱠᱟᱱᱟ ᱚᱱᱟ ᱠᱚ ᱢᱮᱥᱟ ᱠᱟᱛᱮ ᱵᱮᱥ ᱧᱚᱜ ᱚᱞᱚᱜ ᱛᱟᱵᱚᱱ ᱯᱮ, ᱰᱷᱮᱨ ᱰᱷᱮᱨ ᱚᱞᱚᱜ ᱛᱟᱵᱚᱱ ᱯᱮ, ᱤᱱᱟᱹ ᱠᱷᱟᱱ ᱫᱚ ᱢᱤᱫ ᱫᱤᱱ ᱦᱤᱞᱳᱜ ᱫᱮᱥ ᱫᱩᱱᱤᱭᱟᱹ ᱨᱮ ᱧᱩᱛᱩᱢ ᱵᱚᱱ ᱟᱨᱡᱟᱣ ᱫᱟᱲᱮᱭᱟᱜᱼᱟ᱾ ᱟᱪᱪᱷᱟ, ᱚᱱᱮ ᱚᱱᱠᱟ ᱠᱟᱛᱷᱟ᱾ ᱟᱨ ᱜᱤᱫᱽᱨᱟᱹ ᱯᱤᱫᱽᱨᱟᱹ ᱵᱷᱟᱹᱜᱤ ᱵᱚᱱ ᱯᱟᱲᱦᱟᱣ ᱦᱚᱪᱚ ᱠᱚᱢᱟ, ᱟᱛᱨᱟ ᱨᱮ ᱟᱞᱚᱯᱮ ᱵᱟᱹᱜᱤ ᱦᱚᱪᱚ᱾ ᱟᱯᱱᱟᱨ ᱢᱟ ᱡᱟᱦᱟᱸ ᱵᱚᱱ ᱚᱞ ᱮᱱᱟ, ᱚᱞ ᱮᱱᱟ, ᱱᱤᱛ ᱫᱚ ᱜᱤᱫᱽᱨᱟᱹ ᱠᱚᱣᱟᱜ ᱯᱷᱤᱭᱩᱪᱟᱨ᱾ ᱜᱤᱫᱽᱨᱟᱹ ᱠᱚ ᱡᱩᱫᱤ ᱵᱮᱥ ᱴᱷᱤᱠ ᱠᱚ ᱚᱞ ᱮᱱᱟ, ᱚᱞ ᱯᱟᱲᱦᱟᱣ ᱮᱱᱟ, ᱛᱚᱵᱮ ᱫᱚ ᱱᱤᱦᱟᱹᱛᱤ ᱠᱟᱹᱴᱤᱡ ᱛᱟᱞᱟᱝ ᱪᱮᱧᱡᱽ ᱮᱱᱟ ᱢᱮᱱᱛᱮ ᱵᱚᱱ ᱵᱩᱡᱷᱟᱹᱣᱟ᱾ ᱟᱨ ᱡᱩᱫᱤ ᱜᱤᱫᱽᱨᱟᱹ ᱠᱚᱦᱚᱸ ᱤᱱᱠᱟᱹ ᱨᱮᱜᱮ ᱨᱮᱸᱜᱮᱡ ᱱᱟᱪᱟᱨ, ᱤᱱᱠᱟᱹ ᱜᱮ ᱚᱞ ᱯᱟᱲᱦᱟᱣ ᱛᱮᱦᱚᱸ ᱵᱟᱠᱚ ᱥᱤᱠᱷᱱᱟᱹᱛᱚᱜᱼᱟ, ᱛᱚᱵᱮ ᱢᱟ ᱛᱟᱹᱦᱩᱸ ᱛᱟᱭᱚᱢ ᱥᱮᱫ ᱵᱚᱱ ᱥᱮᱱᱚᱜᱼᱟ᱾ ᱟᱹᱰᱤ ᱛᱟᱭᱚᱢ᱾ ᱛᱚ ᱱᱚᱜᱼᱚ ᱱᱚᱝᱠᱟ ᱠᱟᱛᱷᱟ᱾ ᱟᱨ ᱵᱷᱤᱰᱤᱭᱳ ᱫᱚ ᱦᱟᱸᱜ ᱱᱤᱝᱠᱟᱹ ᱫᱷᱟᱨᱟ ᱜᱮ᱾ ᱟᱫᱚ ᱵᱟᱹᱲᱤᱡ ᱟᱞᱚᱯᱮ ᱢᱚᱱᱮ ᱛᱟᱵᱚᱱᱟ, ᱱᱚᱣᱟ ᱫᱚ ᱠᱟᱹᱴᱤᱡ ᱢᱳᱴᱤᱵᱷᱮᱥᱚᱱ ᱞᱮᱠᱟ ᱦᱟᱸᱜ ᱵᱮᱱᱟᱣ ᱥᱟᱱᱟ ᱠᱤᱫᱤᱧᱟ ᱱᱚᱣᱟ ᱵᱷᱤᱰᱤᱭᱳ ᱫᱚ ᱦᱟᱸᱜ᱾ ᱮᱠᱪᱩᱭᱮᱞᱤ ᱢᱳᱴᱤᱵᱷᱮᱥᱚᱱ ᱢᱮᱱᱫᱚ ᱱᱤᱛ ᱨᱤᱱ ᱡᱩᱣᱟᱹᱱ ᱠᱚ ᱠᱟᱹᱴᱤᱡ ᱛᱟᱞᱟᱝ ᱢᱟᱲᱟᱝ ᱥᱮᱫ ᱞᱟᱦᱟᱜ ᱛᱟᱵᱚᱱ ᱯᱮ, ᱠᱟᱹᱴᱤᱡ ᱰᱷᱮᱨ ᱰᱷᱮᱨ ᱚᱞᱚᱜ ᱛᱟᱵᱚᱱ ᱯᱮ, ᱱᱚᱜᱼᱚᱭ ᱱᱚᱣᱟ ᱠᱚ ᱵᱷᱟᱹᱵᱤ ᱠᱟᱛᱮ ᱦᱟᱸᱜ ᱱᱚᱣᱟ ᱵᱷᱤᱰᱤᱭᱳ ᱫᱚ ᱵᱮᱱᱟᱣ ᱦᱩᱭ ᱟᱠᱟᱱᱟ᱾ ᱟᱨ ᱦᱟᱱᱛᱮ ᱱᱟᱛᱮ ᱟᱞᱚᱯᱮ ᱢᱚᱱᱮ ᱛᱟᱵᱚᱱᱟ᱾ ᱱᱚᱣᱟ ᱵᱷᱤᱰᱤᱭᱳ ᱫᱚ ᱱᱚᱛᱮ ᱨᱮᱜᱮᱧ ᱢᱩᱪᱟᱹᱫ ᱠᱮᱭᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾